ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱧᱮᱧᱮᱞᱤᱭᱟᱹ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱥᱮᱛᱟᱜ ᱥᱮᱛᱟᱜ ᱤᱧ ᱤᱥᱤᱱ ᱞᱟᱹᱜᱤᱫᱼᱟ᱾ ᱦᱚᱞᱟ ᱵᱮᱴᱟᱭ ᱵᱟᱵᱟ ᱟᱹᱭᱩᱵ ᱠᱟᱛᱮ ᱫᱤᱥᱚᱢ ᱠᱷᱚᱱ ᱩᱫ ᱮ ᱟᱹᱜᱩ ᱟᱠᱟᱫ, ᱢᱚᱛᱟᱢ ᱩᱫ᱾ ᱟᱫᱚ ᱦᱚᱞᱟ ᱫᱚ ᱟᱹᱭᱩᱵ ᱦᱚᱛᱮᱡ ᱛᱮ ᱟᱫᱚ ᱵᱟᱹᱧ ᱤᱥᱤᱱ ᱞᱮᱜᱼᱟ᱾ ᱟᱫᱚ ᱱᱤᱛᱚᱜ ᱜᱮ ᱦᱮᱱᱮ ᱤᱧ ᱤᱥᱤᱱ ᱞᱟᱹᱜᱤᱫᱼᱟ ᱚᱱᱟᱜᱮ᱾ ᱟᱨ ᱱᱚᱣᱟ ᱠᱚ ᱢᱚᱛᱟᱢ ᱩᱫ ᱫᱚ ᱥᱤᱡᱮᱱ ᱨᱮᱜᱮ ᱚᱢᱚᱱᱚᱜᱼᱟ ᱛᱚ, ᱵᱟᱝ ᱧᱟᱢᱚᱜᱼᱟ᱾ ᱟᱨ ᱠᱩᱥᱤ ᱦᱚᱸ ᱫᱚᱢᱮ ᱞᱮ ᱠᱩᱥᱤᱭᱟᱜᱼᱟ, ᱵᱮᱴᱟ ᱦᱚᱸᱭ ᱠᱩᱥᱤᱭᱟᱜ ᱜᱮᱭᱟ᱾ ᱟᱨ ᱱᱚᱣᱟ ᱠᱚᱫᱚ ᱢᱟᱱᱮ ᱪᱮᱫ ᱞᱮᱠᱟ ᱥᱤᱡᱮᱱ ᱨᱮ ᱵᱚᱞᱛᱮ ᱫᱚ ᱱᱚᱣᱟ ᱫᱚ ᱚᱠᱛᱚ ᱨᱮᱜᱮ ᱚᱢᱚᱱᱚᱜᱼᱟ, ᱥᱚᱵ ᱥᱚᱢᱚᱭ ᱫᱚ ᱵᱟᱝ᱾ ᱥᱚᱢᱚᱭ ᱚᱢᱚᱱᱚᱜ ᱜᱮᱭᱟ, ᱠᱟᱰᱷᱟᱱ ᱩᱫ ᱠᱚ ᱢᱮᱛᱟᱜᱼᱟ ᱩᱱᱫᱚ, ᱢᱚᱛᱟᱢ ᱩᱫ ᱫᱚ ᱵᱟᱠᱚ ᱢᱮᱱᱟ, ᱩᱱ ᱫᱚ ᱠᱟᱰᱷᱟᱱ ᱩᱫ ᱠᱚ ᱢᱮᱛᱟᱜᱼᱟ᱾ ᱟᱨ ᱱᱤᱛᱚᱜ ᱫᱚ ᱱᱚᱣᱟ ᱫᱚ ᱮᱸᱫᱮ ᱨᱮ, ᱵᱤᱸᱫᱷᱟᱹ ᱨᱮ, ᱯᱟᱨᱵᱚᱱ ᱠᱚᱨᱮ, ᱥᱚᱨᱦᱟᱭ ᱠᱚᱨᱮ ᱜᱮ ᱚᱢᱚᱱᱚᱜᱼᱟ᱾ ᱥᱚᱨᱦᱟᱭ ᱨᱮᱜᱮ ᱯᱟᱞᱮ ᱠᱷᱟᱱ ᱢᱩᱪᱟᱹᱫᱚᱜᱼᱟ, ᱟᱨ ᱵᱟᱭ ᱚᱢᱚᱱᱚᱜᱼᱟ ᱚᱱᱟ ᱛᱟᱭᱚᱢ ᱫᱚ᱾ ᱟᱨ ᱟᱫᱚ ᱱᱚᱣᱟ ᱥᱤᱡᱮᱱ ᱨᱮᱱᱟᱜ ᱠᱟᱱᱟ ᱛᱚ, ᱥᱤᱡᱮᱱ ᱨᱮᱱᱟᱜ ᱫᱚ ᱠᱟᱹᱴᱤᱡ ᱡᱚᱢ ᱦᱚᱸ ᱫᱚᱨᱠᱟᱨ ᱜᱮᱭᱟ᱾ ᱡᱟᱦᱟᱱ ᱡᱤᱱᱤᱥ ᱜᱮ ᱥᱤᱡᱮᱱ ᱨᱮᱱᱟᱜ, ᱯᱷᱚᱞ ᱵᱚᱞᱚ ᱟᱨ ᱡᱟᱦᱟᱱᱟᱜ ᱜᱮ ᱵᱚᱞᱚ, ᱠᱟᱹᱴᱤᱡ ᱡᱚᱢ ᱵᱤᱰᱟᱹᱣ ᱫᱚ ᱫᱚᱨᱠᱟᱨ ᱠᱟᱱ ᱜᱮᱭᱟ, ᱪᱮᱫ ᱞᱮᱠᱟ ᱵᱩᱡᱷᱟᱹᱜᱼᱟ᱾ ᱟᱫᱚ ᱱᱤᱛᱚᱜ ᱫᱚ ᱚᱱᱟᱜᱮ ᱱᱟᱦᱟᱜ ᱤᱧ ᱤᱥᱤᱱ ᱞᱟᱹᱜᱤᱫᱼᱟ᱾ ᱟᱨ ᱪᱚᱞᱚ ᱮᱱᱠᱷᱟᱱ ᱚᱱᱟ ᱜᱮᱵᱚᱱ ᱧᱮᱞ ᱜᱚᱫ ᱞᱮᱜᱮ᱾ ᱱᱚᱜᱼᱚᱭ ᱵᱚᱱ ᱧᱮᱞᱮᱜᱼᱟ, ᱱᱚᱣᱟ ᱫᱚ ᱟᱵᱚ ᱥᱟᱱᱛᱟᱲ ᱦᱚᱯᱚᱱ ᱫᱚ ᱢᱚᱛᱟᱢ ᱩᱫ ᱵᱚ ᱢᱮᱛᱟᱜᱼᱟ᱾ ᱟᱨ ᱴᱚᱴᱷᱟ ᱡᱟᱹᱱᱤᱡ ᱪᱮᱫ ᱠᱚ ᱦᱟᱸᱜ ᱵᱚ ᱢᱮᱛᱟᱜᱼᱟ, ᱚᱱᱟ ᱫᱚ ᱞᱟᱹᱭ ᱛᱟᱵᱚᱱ ᱯᱮ ᱠᱚᱢᱮᱱᱴ ᱠᱟᱛᱮ᱾ ᱟᱨ ᱱᱚᱣᱟ ᱫᱚ ᱚᱠᱛᱚ ᱨᱮᱱᱟᱜ ᱩᱫ ᱠᱟᱱᱟ, ᱥᱚᱵ ᱥᱚᱢᱚᱭ ᱫᱚ ᱱᱚᱣᱟ ᱫᱚ ᱵᱟᱝ ᱧᱟᱢᱚᱜᱚᱜᱼᱟ᱾ ᱢᱤᱫᱴᱟᱝ ᱚᱠᱛᱚ ᱢᱮᱱᱟᱜᱼᱟ ᱱᱚᱣᱟ ᱩᱫ ᱚᱢᱚᱱᱚᱜ ᱨᱮᱱᱟᱜ ᱫᱚ᱾ ᱟᱨ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱱᱚᱣᱟ ᱢᱚᱛᱟᱢ ᱩᱫ ᱨᱮᱱᱟᱜ ᱤᱥᱤᱱ ᱜᱮᱵᱚ ᱧᱮᱞ ᱞᱮᱜᱮ, ᱪᱮᱫ ᱞᱮᱠᱟᱧ ᱤᱥᱤᱱᱮᱜᱼᱟ᱾ ᱟᱨ ᱱᱚᱣᱟ ᱫᱚ ᱟᱵᱚ ᱥᱟᱱᱛᱟᱲ ᱦᱚᱯᱚᱱ ᱫᱚ ᱡᱚᱛᱚ ᱜᱮ ᱡᱚᱢ ᱦᱚᱸᱵᱚ ᱵᱟᱲᱟᱭ ᱜᱮᱭᱟ ᱟᱨ ᱤᱥᱤᱱ ᱦᱚᱸᱵᱚ ᱵᱟᱲᱟᱭ᱾ ᱟᱞᱮ ᱫᱚ ᱵᱤᱨ ᱫᱤᱥᱚᱢ ᱦᱚᱲ ᱫᱤᱱ ᱜᱤᱧ ᱞᱟᱹᱭᱟᱜᱼᱟ, ᱯᱨᱚᱛᱮᱠᱴᱤ ᱵᱷᱤᱰᱤᱭᱳ ᱨᱮᱜᱮᱧ ᱞᱟᱹᱭ ᱜᱮᱭᱟ ᱱᱟᱦᱟᱜ, ᱞᱟᱹᱭ ᱫᱩᱧ ᱞᱟᱹᱭᱟᱜ ᱜᱮᱭᱟ, ᱟᱞᱮ ᱫᱚ ᱵᱤᱨ ᱫᱤᱥᱚᱢ ᱦᱚᱲ ᱠᱟᱱᱟᱞᱮ᱾ ᱫᱚᱢᱮ ᱟᱞᱮ ᱥᱮᱱ ᱫᱚ ᱦᱟᱹᱛᱤ ᱴᱷᱟᱹᱠᱩᱨ ᱢᱮᱱᱟᱜ ᱠᱚᱣᱟ᱾ ᱟᱫᱚ ᱮᱱᱛᱮ ᱨᱮᱦᱚᱸ ᱦᱚᱲ ᱫᱚ ᱱᱟᱦᱟᱜ ᱠᱚ ᱵᱟᱛᱟᱣᱮᱜᱼᱟ, ᱵᱚᱞᱚᱱ ᱜᱮᱭᱟ ᱠᱚ ᱵᱤᱨ ᱦᱚᱸ, ᱟᱨ ᱦᱟᱞᱟᱝ ᱦᱚᱸ, ᱩᱫ ᱯᱩᱴᱠᱟᱹ ᱦᱚᱸᱠᱚ ᱦᱟᱞᱟᱝ ᱜᱮᱭᱟ, ᱥᱟᱦᱟᱱ ᱥᱟᱠᱟᱢ ᱦᱚᱸ ᱦᱩᱭᱩᱜ ᱜᱮᱭᱟ᱾ ᱪᱮᱫ ᱮᱢ ᱴᱷᱤᱠᱟᱹᱣᱟ, ᱟᱹᱛᱩ ᱫᱤᱥᱚᱢ ᱨᱮᱫᱚ ᱡᱩᱞ ᱞᱟᱹᱜᱤᱫ ᱛᱮᱫᱚ ᱥᱟᱦᱟᱱ ᱥᱟᱠᱟᱢ ᱦᱚᱸ ᱟᱹᱜᱩ ᱜᱮ ᱦᱩᱭᱩᱜᱼᱟ, ᱩᱫ ᱯᱩᱴᱠᱟᱹ ᱦᱚᱸ ᱦᱟᱞᱟᱝ ᱜᱮ ᱦᱩᱭᱩᱜᱼᱟ᱾ ᱟᱫᱚ ᱤᱥᱤᱱ ᱚᱲᱟᱜ ᱥᱮᱱ ᱜᱮ ᱟᱫᱚ ᱵᱚ ᱵᱚᱞᱚ ᱞᱮᱱᱤᱡ ᱜᱮ ᱱᱤᱛᱚᱜ ᱫᱚ᱾ ᱤᱥᱤᱱ ᱚᱲᱟᱜ ᱥᱮᱱ ᱵᱚᱞᱚ ᱫᱚ ᱵᱟᱝᱟ, ᱞᱟᱹᱭᱟᱹᱧ ᱢᱟᱲᱟᱝ ᱫᱚ ᱱᱚᱣᱟ ᱟᱹᱨᱩᱵ ᱯᱷᱟᱨᱪᱟ ᱦᱩᱭᱩᱜᱼᱟ᱾ ᱱᱚᱣᱟ ᱫᱚ ᱟᱹᱰᱤ ᱢᱮᱦᱱᱚᱛ ᱫᱷᱟᱨᱟ ᱜᱮᱭᱟ, ᱵᱟᱹᱞᱤ ᱛᱟᱦᱮᱱ ᱜᱮᱭᱟ, ᱵᱷᱟᱜᱮ ᱴᱷᱤᱠ ᱵᱟᱨ ᱫᱷᱟᱣ ᱜᱟᱱ ᱵᱟᱝ ᱟᱹᱨᱩᱵ ᱞᱮᱠᱷᱟᱱ ᱫᱚ ᱵᱟᱹᱞᱤ ᱛᱟᱦᱮᱱ ᱜᱮᱭᱟ᱾ ᱟᱫᱚ ᱚᱱᱟ ᱫᱚ ᱠᱟᱹᱴᱤᱡ ᱫᱟᱜ ᱨᱮ ᱟᱹᱰᱤ ᱜᱷᱟᱹᱲᱤᱡ ᱡᱚᱵᱮ ᱠᱟᱜ ᱦᱚᱸ ᱟᱨᱦᱚᱸ ᱥᱟᱵᱩᱨᱚᱜᱼᱟ᱾ ᱱᱚᱣᱟ ᱫᱚ ᱫᱟᱜ ᱵᱚᱞᱚᱱ ᱜᱮᱭᱟ, ᱫᱟᱜ ᱮ ᱥᱳᱯ ᱜᱮᱭᱟ᱾ ᱟᱫᱚ ᱚᱱᱠᱟ ᱫᱚ ᱵᱟᱹᱧ ᱟᱹᱨᱩᱵᱟ, ᱢᱤᱫᱴᱟᱝ ᱢᱤᱫᱴᱟᱝ ᱜᱤᱧ ᱡᱚᱵᱮᱭᱟᱹᱧ, ᱟᱹᱨᱩᱵᱟᱹᱧ, ᱜᱟᱥᱟᱣᱟᱹᱧ, ᱟᱨ ᱵᱟᱨ ᱫᱷᱟᱣ ᱜᱟᱱᱤᱧ ᱟᱹᱨᱩᱵᱟ ᱱᱟᱦᱟᱜ᱾ ᱟᱹᱨᱩᱵ ᱫᱚ, ᱟᱹᱨᱩᱵ ᱠᱟᱛᱮ ᱟᱫᱚ ᱤᱥᱤᱱ ᱦᱩᱭᱩᱜᱼᱟ᱾ ᱢᱟᱲᱟᱝ ᱤᱧ ᱟᱹᱨᱩᱵ ᱞᱮᱜᱮ᱾ ᱟᱪᱪᱷᱟ, ᱴᱷᱤᱠ ᱜᱮᱭᱟ, ᱛᱚᱸᱜᱮ ᱨᱮ, ᱵᱷᱤᱰᱤᱭᱳ ᱫᱚ ᱛᱚᱸᱜᱮ ᱨᱮ ᱛᱟᱦᱮᱱ ᱠᱟᱱᱟ, ᱥᱚᱸᱜᱮ ᱨᱮ ᱛᱟᱦᱮᱱ ᱛᱟᱵᱚᱱ ᱯᱮ, ᱧᱮᱞ ᱛᱟᱵᱚᱱ ᱯᱮ᱾ ᱟᱫᱚ ᱯᱮᱸᱭᱟᱡᱽ ᱟᱨ ᱢᱟᱹᱨᱤᱪ ᱠᱟᱹᱴᱤᱡ ᱤᱧ ᱨᱤᱫ ᱠᱚᱥᱟᱜ ᱧᱚᱜᱟᱹᱧ ᱠᱚᱴᱮᱡ᱾ ᱟᱫᱚ ᱤᱭᱟᱹ ᱫᱚ ᱜᱩᱸᱰᱟᱹ ᱫᱚ ᱵᱟᱹᱧ ᱞᱟᱹᱦᱩᱫᱟ, ᱠᱟᱹᱴᱤᱡ ᱤᱧ ᱠᱚᱥᱟᱜ ᱧᱚᱜᱟ᱾ ᱵᱟᱨ ᱨᱚᱠᱚᱢ ᱛᱤᱧ ᱤᱥᱤᱱᱟ ᱛᱮᱦᱮᱧ ᱫᱚ ᱱᱟᱦᱟᱜ᱾ ᱪᱟᱞᱟᱜ ᱵᱟᱨ ᱫᱷᱟᱣ ᱜᱟᱱ ᱨᱤᱠᱫᱟᱹᱣ ᱟᱹᱧ᱾ ᱤᱱᱠᱟᱹ ᱜᱤᱧ ᱞᱟᱹᱦᱩᱫᱟ᱾ ᱠᱷᱟᱹᱞᱤ ᱠᱚᱥᱟᱜ ᱛᱮ ᱤᱧ ᱠᱚᱥᱟᱜ ᱧᱚᱜ, ᱮᱸᱰᱮᱠᱷᱟᱱ ᱫᱚ ᱡᱚᱢ ᱧᱟᱢᱚᱜᱼᱟ᱾ ᱟᱨ ᱞᱟᱹᱦᱩᱫᱟᱜ ᱫᱚ ᱚᱱᱠᱟ ᱫᱚ ᱵᱟᱝ ᱡᱚᱢ ᱧᱟᱢᱚᱜᱚᱜᱼᱟ ᱛᱚ᱾ ᱱᱚᱣᱟ ᱫᱚ ᱛᱩᱲᱤ ᱵᱟᱴᱱᱟ ᱠᱟᱹᱴᱤᱡ ᱤᱧ ᱨᱤᱫ ᱮᱫᱼᱟ᱾ ᱛᱩᱲᱤ ᱠᱟᱹᱴᱤᱡ ᱤᱧ ᱨᱤᱫ ᱟᱜ ᱠᱟᱱᱟ᱾ ᱱᱚᱣᱟ ᱫᱚᱧ ᱨᱤᱫ ᱦᱩᱭ ᱠᱮᱜᱼᱟ᱾ ᱦᱚᱸ, ᱚᱨᱫᱷᱮᱠ ᱫᱚᱧ ᱞᱟᱫᱟ ᱦᱟᱸᱜ, ᱟᱨ ᱚᱨᱫᱷᱮᱠ ᱫᱚᱧ ᱩᱛᱩᱭ ᱞᱟᱹᱜᱤᱫᱟ, ᱚᱱᱟᱜᱤᱧ ᱦᱟᱹᱴᱤᱧᱮᱜᱼᱟ, ᱵᱟᱨ ᱵᱷᱟᱜᱮᱜ ᱟᱹᱧ᱾ ᱛᱮᱦᱮᱧ ᱫᱚᱧ ᱞᱟᱫ ᱞᱟᱹᱜᱤᱫᱼᱟ᱾ ᱟᱫᱚ ᱯᱮᱸᱭᱟᱡᱽ ᱟᱨ ᱢᱟᱹᱨᱤᱪ ᱚᱱᱮᱧ ᱨᱤᱫ ᱠᱮᱫ ᱫᱚ, ᱚᱱᱟᱧ ᱞᱟᱜᱟᱣᱟᱜ ᱠᱟᱱᱟ᱾ ᱚᱱᱟ ᱫᱚ ᱨᱟᱹᱥᱩᱱ ᱠᱟᱹᱴᱤᱡ ᱛᱟᱞᱟ ᱪᱟᱢᱚᱪ ᱜᱟᱱ, ᱟᱹᱰᱤ ᱰᱷᱮᱨ ᱫᱚ ᱵᱟᱝ, ᱯᱩᱨᱟᱹ ᱠᱚᱢ ᱜᱮᱭᱟ, ᱚᱱᱟᱛᱮ ᱠᱚᱢ ᱜᱮᱭᱟ᱾ ᱟᱨ ᱱᱚᱣᱟ ᱫᱚ ᱟᱫᱟ ᱠᱟᱹᱴᱤᱡ, ᱟᱨ ᱱᱚᱣᱟ ᱫᱚ ᱛᱩᱲᱤ ᱨᱤᱫ ᱟᱠᱟᱫ ᱫᱚ, ᱚᱱᱟ ᱛᱩᱲᱤ ᱵᱟᱴᱱᱟ, ᱟᱨ ᱱᱚᱣᱟ ᱫᱚ ᱡᱤᱨᱟᱹ᱾ ᱟᱫᱚ ᱜᱚᱨᱚᱢ ᱢᱚᱥᱞᱟ ᱠᱟᱹᱴᱤᱡ ᱫᱷᱟᱨᱟ, ᱟᱨ ᱵᱩᱞᱩᱝ ᱫᱚ ᱟᱫᱟᱜ ᱞᱮᱠᱟ, ᱩᱱᱟᱹᱜ ᱫᱚ ᱵᱟᱭ ᱞᱟᱜᱟᱜᱼᱟ, ᱤᱱᱠᱟᱹ ᱜᱮ ᱦᱩᱭᱩᱜᱼᱟ ᱵᱩᱞᱩᱝ᱾ ᱟᱨ ᱥᱩᱱᱩᱢ ᱫᱚ ᱟᱱᱫᱟᱡᱽ, ᱵᱮᱥᱤ ᱫᱚ ᱵᱟᱹᱧ ᱥᱩᱱᱩᱢᱟᱜ ᱠᱟᱱᱟ᱾ ᱞᱟᱫ ᱫᱚ ᱟᱹᱰᱤ ᱰᱷᱮᱨ ᱫᱚ ᱵᱟᱹᱧ ᱞᱟᱫᱮᱜᱼᱟ ᱛᱚ, ᱠᱚᱢ ᱜᱮᱭᱟ ᱩᱫ ᱦᱚᱸ, ᱚᱱᱟᱛᱮ ᱰᱷᱮᱨ ᱥᱩᱱᱩᱢ ᱫᱚ ᱵᱟᱹᱧ ᱞᱟᱜᱟᱣᱮᱜᱼᱟ᱾ ᱟᱨ ᱥᱟᱠᱟᱢ ᱨᱤᱧ ᱞᱟᱫ ᱞᱟᱹᱜᱤᱫ᱾ ᱠᱟᱭᱨᱟ ᱥᱟᱠᱟᱢ ᱨᱮᱦᱚᱸ ᱯᱮ ᱞᱟᱫ ᱫᱟᱲᱮᱭᱟᱜᱼᱟ, ᱤᱧᱟᱹᱜ ᱫᱚ ᱥᱟᱨᱡᱚᱢ ᱥᱟᱠᱟᱢ ᱢᱮᱱᱟᱜᱼᱟ, ᱥᱟᱨᱡᱚᱢ ᱥᱟᱠᱟᱢ ᱨᱮᱜᱮᱧ ᱞᱟᱫ ᱞᱟᱹᱜᱤᱫ᱾ ᱟᱨ ᱥᱟᱥᱟᱝ ᱛᱟᱞᱟ ᱪᱟᱢᱚᱪ ᱜᱟᱱᱤᱧ ᱞᱟᱜᱟᱣᱟᱜ ᱠᱟᱱᱟ᱾ ᱱᱚᱣᱟ ᱫᱚ ᱵᱟᱝ ᱞᱟᱜᱟᱣ ᱨᱮᱦᱚᱸ ᱜᱟᱱᱚᱜ ᱜᱮᱭᱟ, ᱚᱱᱟ ᱫᱚ ᱠᱟᱹᱴᱤᱡ ᱨᱚᱝ ᱧᱚᱜᱚᱜᱼᱟ, ᱢᱮᱫ ᱨᱮ ᱵᱷᱟᱜᱮ ᱧᱮᱞᱚᱜᱼᱟ, ᱨᱚᱝ ᱞᱟᱹᱜᱤᱫ ᱠᱷᱟᱱ ᱫᱚ ᱟᱨᱟᱜ ᱧᱚᱜ ᱧᱮᱞᱚᱜᱼᱟ᱾ ᱢᱟᱠᱷᱟᱣ ᱡᱚᱛᱚ ᱨᱮ ᱡᱮᱢᱚᱱ ᱢᱮᱥᱟᱜ ᱢᱟ, ᱵᱩᱞᱩᱝ ᱠᱚ, ᱥᱩᱱᱩᱢ ᱠᱚ, ᱢᱚᱥᱞᱟ ᱠᱚ᱾ ᱱᱚᱣᱟ ᱫᱚ ᱦᱟᱸᱜ ᱫᱟᱜ ᱠᱚᱫᱚ ᱵᱟᱝ ᱞᱟᱜᱟᱜᱼᱟ, ᱟᱫᱚ ᱜᱷᱟᱱᱴᱟ, ᱩᱛᱩ ᱫᱚ ᱜᱷᱟᱱᱴᱟ ᱠᱟᱛᱮ ᱢᱮᱥᱟᱜᱼᱟ, ᱟᱨ ᱱᱚᱣᱟ ᱨᱮᱫᱚ ᱜᱷᱟᱱᱴᱟ ᱠᱟᱛᱮ ᱢᱮᱥᱟ ᱢᱟ ᱵᱟᱝ, ᱥᱤᱯᱤ ᱛᱮᱜᱮ ᱡᱟ ᱢᱮᱥᱟᱜᱼᱟ᱾ ᱟᱫᱚ ᱡᱟᱭᱜᱟ ᱦᱩᱰᱤᱧ ᱧᱚᱜ ᱮᱱ ᱛᱤᱧᱟᱹ, ᱦᱩᱰᱤᱧ ᱦᱩᱰᱤᱧ ᱮᱱᱟ, ᱟᱫᱚ ᱵᱮᱥ ᱪᱮᱦᱨᱟ ᱥᱤᱯᱤ ᱵᱟᱭ ᱜᱟᱱᱚᱜ ᱠᱟᱱᱟ᱾ ᱤᱱᱠᱟᱹ ᱛᱮᱜᱮ ᱟᱥᱛᱮ ᱟᱥᱛᱮ ᱥᱤᱯᱤ ᱢᱮᱥᱟ ᱦᱩᱭᱩᱜᱼᱟ᱾ ᱱᱚᱣᱟ ᱦᱚᱸ ᱵᱟᱝ ᱰᱷᱮᱨᱟ, ᱰᱷᱮᱨ᱾ ᱫᱚᱢᱮ ᱫᱚ ᱵᱟᱹᱧ ᱪᱚᱴᱠᱟᱣᱮᱫᱼᱟ, ᱵᱟᱹᱭ ᱵᱟᱹᱭᱛᱮ ᱢᱟᱠᱷᱟᱣ ᱟᱨᱠᱤ, ᱚᱱᱟ ᱫᱚ ᱢᱮᱥᱟᱜ ᱞᱮᱠᱟ, ᱵᱩᱞᱩᱝ ᱠᱚ, ᱢᱚᱥᱞᱟ ᱠᱚ, ᱥᱩᱱᱩᱢ ᱠᱚ, ᱥᱟᱥᱟᱝ ᱠᱚ, ᱡᱚᱛᱚᱣᱟᱜ᱾ ᱢᱟᱱᱮ ᱪᱚᱴᱠᱟᱣ ᱫᱚ ᱵᱟᱝᱟ, ᱪᱚᱴᱠᱟᱣ ᱞᱮᱠᱷᱟᱱ ᱫᱚ ᱜᱮᱡᱮᱨ ᱪᱟᱵᱟᱜᱼᱟ ᱩᱫ ᱫᱚ᱾ ᱦᱩᱭᱱᱟ, ᱱᱤᱛᱚᱜ ᱫᱚ ᱢᱟᱠᱷᱟᱣ ᱦᱩᱭ ᱠᱟᱱᱟ᱾ ᱟᱫᱚ ᱱᱚᱣᱟ ᱥᱟᱠᱟᱢ ᱨᱮ ᱯᱚᱴᱞᱟᱭ᱾ ᱟᱞᱮ ᱫᱚ ᱞᱟᱫ ᱨᱟᱯᱟᱜ ᱫᱚᱢᱮ ᱞᱮ ᱠᱩᱥᱤᱭᱟᱜ ᱜᱮᱭᱟ ᱛᱚ, ᱠᱩᱥᱤ ᱦᱚᱸ᱾ ᱟᱨ ᱩᱛᱩ ᱫᱚ ᱡᱚᱛᱚ ᱦᱚᱲ ᱜᱮᱵᱚ ᱩᱛᱩᱭᱮᱫ ᱜᱮᱭᱟ ᱵᱚ, ᱡᱚᱢᱮᱫ ᱜᱮᱭᱟ ᱵᱚ, ᱩᱛᱩ ᱠᱟᱛᱮ ᱢᱟᱵᱚ ᱡᱚᱢ ᱟᱠᱟᱫ ᱜᱮᱭᱟ ᱡᱚᱢ ᱦᱚᱸ᱾ ᱟᱫᱚ ᱛᱮᱦᱮᱧ ᱫᱚ ᱞᱟᱫ ᱵᱩᱡᱷᱟᱹᱣ ᱠᱤᱫᱤᱧᱟ, ᱞᱟᱹᱭᱫᱟᱹᱧ ᱞᱟᱫ ᱠᱟᱛᱮ ᱵᱚ ᱡᱚᱢ ᱞᱮᱜᱮ ᱛᱮᱦᱮᱧ ᱫᱚ᱾ ᱟᱫᱚ ᱚᱱᱟᱛᱮ ᱟᱞᱮ ᱥᱩᱢᱩᱝ ᱪᱮᱫᱟᱜ ᱞᱮ ᱡᱚᱢᱟ, ᱟᱫᱚ ᱡᱚᱛᱚ ᱦᱚᱲ ᱜᱮ ᱢᱮᱫ ᱛᱮ ᱨᱮᱦᱚᱸ ᱵᱚ ᱡᱚᱢᱟ᱾ ᱢᱚᱪᱟᱛᱮ ᱵᱟᱵᱚ ᱡᱚᱢ ᱫᱟᱲᱮᱭᱟᱜ ᱨᱮᱦᱚᱸ, ᱢᱮᱫ ᱛᱮ ᱨᱮᱦᱚᱸ᱾ ᱟᱫᱚ ᱡᱚᱛᱚ ᱦᱚᱲ ᱜᱮ ᱚᱱᱟᱛᱮ ᱟᱫᱚᱧ ᱞᱟᱹᱭᱫᱟ, ᱦᱟᱯᱮ ᱠᱟᱹᱴᱤᱡ ᱤᱧ ᱵᱷᱤᱰᱤᱭᱳ ᱞᱮᱜᱮ, ᱮᱸᱰᱮᱠᱷᱟᱱ ᱡᱚᱛᱚ ᱦᱚᱲ ᱵᱚ ᱡᱚᱢᱟ᱾ ᱟᱞᱮ ᱢᱟ ᱱᱟᱦᱟᱜ ᱞᱮ ᱡᱚᱢ ᱜᱮᱭᱟ᱾ ᱥᱚᱢᱟᱱ ᱥᱟᱺᱦᱤᱡ ᱱᱚᱰᱮᱧ ᱪᱟᱨᱯᱟ ᱞᱮᱠᱟ ᱥᱚᱢᱟᱱ ᱥᱟᱺᱦᱤᱡ ᱤᱧ ᱥᱚᱢᱟᱱᱟ, ᱜᱚᱴᱟ ᱫᱷᱟᱨᱮ ᱥᱚᱢᱟᱱ ᱧᱚᱜ ᱛᱮ ᱛᱟᱦᱮᱱᱟ᱾ ᱟᱨ ᱤᱧ ᱫᱚᱧ ᱯᱚᱴᱞᱟᱭᱟ ᱱᱚᱣᱟ ᱫᱷᱟᱨᱮ ᱠᱷᱚᱱ ᱤᱧ ᱥᱟᱠᱟᱢᱤᱧ ᱞᱟᱜᱟᱣᱟ᱾ ᱟᱨ ᱡᱚᱢ ᱢᱟ ᱵᱟᱹᱧ ᱡᱚᱢ ᱦᱚᱪᱚ ᱫᱟᱲᱮᱭᱟᱯᱮᱭᱟ, ᱟᱫᱚ ᱢᱮᱫ ᱛᱮᱜᱮ ᱡᱚᱢ ᱛᱟᱵᱚᱱ ᱯᱮ ᱱᱟᱦᱟᱜ, ᱟᱨ ᱠᱚᱢᱮᱱᱴ ᱠᱟᱛᱮ ᱫᱚ ᱵᱟᱲᱟᱭ ᱦᱚᱪᱚᱭᱤᱧ ᱯᱮ᱾ ᱟᱞᱮ ᱜᱮ ᱱᱟᱦᱟᱜ ᱞᱮ ᱡᱚᱢᱟ ᱡᱚᱢ ᱫᱚ᱾ ᱱᱚᱣᱟ ᱫᱚ ᱤᱱᱟᱹᱜ ᱜᱤᱧ ᱥᱟᱠᱟᱢᱚᱜᱼᱟ, ᱟᱹᱰᱤ ᱰᱷᱮᱨ ᱥᱟᱠᱟᱢᱚᱜᱼᱟ᱾ ᱟᱫᱚ ᱠᱟᱹᱴᱤᱡ ᱤᱧ ᱛᱚᱞ ᱧᱚᱜᱟ, ᱵᱟᱠᱷᱟᱡ ᱫᱚ ᱯᱷᱟᱥᱠᱩᱡ ᱞᱮᱱᱠᱷᱟᱱ ᱫᱚ ᱱᱤᱛᱚᱝ ᱯᱟᱥᱱᱟᱜ ᱛᱤᱧ᱾ ᱟᱫᱚ ᱥᱩᱛᱟᱹᱢ ᱛᱮ ᱠᱟᱹᱴᱤᱡ ᱤᱧ ᱛᱚᱞ ᱵᱮᱫᱷᱟᱣ ᱧᱚᱜᱟᱜᱼᱟ, ᱵᱟᱠᱷᱟᱡ ᱫᱚ ᱛᱟᱣᱟ ᱨᱮ ᱪᱚᱸᱫᱟ ᱞᱮᱠᱷᱟᱱ ᱜᱮ ᱱᱟᱦᱟᱜ ᱡᱚᱛᱚ ᱪᱷᱤᱛᱤ ᱵᱤᱛᱤᱜᱼᱟ᱾ ᱥᱟᱠᱟᱢ ᱫᱚ ᱵᱟᱢ ᱛᱚᱞ ᱥᱟᱢᱴᱟᱣ ᱞᱮᱠᱷᱟᱱ ᱫᱚ ᱵᱟᱭ ᱥᱟᱢᱴᱟᱜᱼᱟ᱾ ᱛᱚᱞᱟᱜ ᱦᱩᱭᱩᱜᱼᱟ, ᱵᱮᱫᱷᱟᱣᱟᱜ ᱦᱩᱭᱩᱜᱼᱟ᱾ ᱵᱮᱫᱷᱟᱜ ᱠᱟᱱᱟ, ᱱᱚᱰᱮᱧ ᱜᱟᱹᱴ ᱧᱚᱜᱟ᱾ ᱟᱫᱚ ᱛᱟᱣᱟᱧ ᱰᱷᱩᱠᱩᱣᱟ, ᱚᱱᱟ ᱠᱚᱧ ᱥᱚᱨᱟᱣ ᱞᱮᱜᱮ᱾ ᱟᱨ ᱱᱚᱣᱟ ᱠᱚᱨᱮᱱᱟᱜ ᱠᱟᱹᱴᱤᱡ ᱠᱟᱹᱴᱤᱡ ᱚᱲᱟᱜ ᱫᱚ ᱱᱚᱜᱼᱚ ᱱᱚᱝᱠᱟ, ᱡᱚᱛᱚᱣᱟᱜ ᱮᱸᱰᱮ ᱜᱮ᱾ ᱚᱠᱟ ᱥᱮᱫᱟᱢ, ᱚᱠᱟᱨᱮᱢ ᱫᱚᱦᱚᱭᱟ? ᱟᱫᱚ ᱠᱟᱹᱴᱤᱡ ᱠᱟᱹᱴᱤᱡ ᱚᱲᱟᱜ ᱫᱚ᱾ ᱱᱤᱛᱚᱜ ᱫᱚ ᱜᱮᱥ ᱤᱧ ᱡᱩᱞᱟ᱾ ᱛᱟᱣᱟᱧ ᱫᱷᱤᱯᱟᱹᱣ᱾ ᱢᱟᱲᱟᱝ ᱫᱚ ᱵᱟᱹᱧ ᱫᱷᱤᱯᱟᱹᱣ ᱠᱟᱜᱼᱟ, ᱱᱤᱛᱚᱜ ᱤᱧ ᱫᱷᱤᱯᱟᱹᱣ ᱮᱫᱟ᱾ ᱟᱹᱰᱤ ᱠᱟᱹᱴᱤᱡ ᱠᱟᱹᱴᱤᱡ ᱚᱲᱟᱜ ᱠᱟᱱᱟ ᱱᱚᱰᱮ ᱫᱚ᱾ ᱠᱟᱹᱴᱤᱡ ᱞᱚᱞᱚ ᱧᱚᱜ ᱮᱱᱟ, ᱥᱮ ᱫᱷᱟᱨᱟ ᱞᱚᱞᱚ ᱧᱚᱜ ᱮᱱᱟ᱾ ᱞᱚᱞᱚᱭᱮᱱᱟ᱾ ᱟᱫᱚ ᱱᱤᱛᱚᱜ ᱫᱚ ᱪᱚᱸᱫᱟᱭᱟ᱾ ᱟᱨ ᱫᱷᱤᱨᱤ ᱛᱮ ᱠᱟᱹᱴᱤᱡ ᱤᱧ ᱛᱮᱱ ᱧᱚᱜᱟ, ᱮᱱᱠᱷᱟᱱ ᱵᱟᱹᱭᱥᱟᱹᱜᱼᱟ᱾ ᱱᱚᱣᱟ ᱫᱷᱤᱨᱤ ᱫᱚᱧ ᱫᱚᱦᱚ ᱟᱠᱟᱫ ᱛᱤᱧᱟᱹ ᱟᱹᱰᱤ ᱡᱚᱛᱱᱚ ᱠᱟᱛᱮ, ᱱᱚᱣᱟ ᱞᱟᱹᱜᱤᱫ ᱛᱮ᱾ ᱚᱱᱟ ᱞᱮᱵᱩ ᱵᱟᱹᱲᱤᱡ ᱠᱟᱛᱮᱧ ᱫᱚᱦᱚ ᱞᱮᱫ ᱫᱚ, ᱚᱱᱟ ᱫᱚ ᱦᱚᱸᱜᱼᱚᱭ ᱯᱩᱸᱰ ᱟᱠᱟᱱᱟ᱾ ᱚᱱᱟ ᱫᱷᱤᱨᱤ, ᱚᱱᱟ ᱞᱮᱵᱩ ᱨᱮᱱᱟᱜ ᱮᱥᱤᱰ ᱛᱮ, ᱞᱮᱵᱩ ᱨᱮᱫᱚ ᱮᱥᱤᱰ ᱢᱤᱫᱴᱟᱝ ᱛᱟᱦᱮᱱᱟ ᱛᱚ, ᱵᱟᱹᱧ ᱜᱤᱰᱤ ᱠᱟᱜᱼᱟ᱾ ᱚᱱᱟ ᱤᱭᱟᱹ ᱨᱚᱰᱚᱡ, ᱨᱟᱥᱟ ᱛᱮ ᱨᱚᱰᱚᱡ ᱠᱟᱛᱮ ᱚᱱᱟ ᱪᱚᱠᱟᱜ ᱛᱮ ᱤᱧ ᱫᱚᱦᱚᱭ ᱫᱚ, ᱚᱱᱟ ᱠᱷᱟᱹᱛᱤᱨ ᱜᱮ ᱱᱚᱣᱟ ᱨᱮᱦᱚᱸ ᱛᱚ ᱚᱱᱟ ᱢᱤᱫ ᱵᱟᱨ ᱯᱷᱚᱴᱟ ᱫᱚ ᱛᱟᱦᱮᱱ ᱜᱮᱭᱟ ᱦᱚᱭᱛᱚ, ᱨᱟᱥᱟ ᱛᱮ, ᱚᱱᱟ ᱛᱮᱜᱮ ᱦᱚᱸᱜᱼᱚᱭ ᱯᱩᱸᱰ ᱟᱠᱟᱱᱟ ᱚᱱᱟ ᱫᱷᱤᱨᱤ᱾ ᱟᱨ ᱱᱚᱣᱟ ᱫᱷᱟᱨᱮ ᱤᱥᱤᱱ ᱞᱟᱹᱜᱤᱫ ᱠᱷᱟᱱ ᱦᱟᱸᱜ ᱱᱚᱣᱟ ᱫᱷᱟᱨᱮᱧ ᱩᱞᱴᱟᱹᱣ ᱟᱹᱪᱩᱨᱟᱜᱼᱟ᱾ ᱟᱨ ᱟᱥᱛᱮ ᱟᱥᱛᱮ ᱧᱚᱜ ᱜᱮ ᱤᱥᱤᱱ ᱦᱩᱭᱩᱜᱼᱟ, ᱫᱚᱢᱮ ᱡᱩᱞᱟᱜ ᱠᱷᱟᱱ ᱫᱚ ᱥᱟᱠᱟᱢ ᱛᱮᱫ ᱜᱮ ᱦᱟᱸᱜ ᱨᱚᱸᱜᱚᱜᱼᱟ, ᱵᱷᱤᱛᱨᱤ ᱫᱚ ᱵᱟᱭ ᱤᱥᱤᱱᱚᱜᱼᱟ᱾ ᱛᱚ ᱱᱚᱣᱟ ᱠᱚ ᱞᱟᱫ ᱫᱚ ᱵᱮᱥᱤ ᱥᱚᱢᱚᱭ ᱫᱚ ᱵᱟᱭ ᱦᱟᱛᱟᱣᱟ, ᱤᱥᱤᱱ ᱜᱚᱫᱚᱜ ᱜᱮᱭᱟ ᱞᱚᱜᱚᱱ ᱜᱮ ᱤᱥᱤᱱ ᱫᱚ᱾ ᱟᱫᱚ ᱮᱱᱛᱮ ᱨᱮᱦᱚᱸ ᱥᱟᱠᱟᱢ ᱟᱹᱰᱤ ᱞᱚᱜᱚᱱ ᱨᱚᱸᱜᱚᱜᱼᱟ, ᱫᱚᱢᱮ ᱡᱩᱞᱟᱜ ᱠᱷᱟᱡ ᱫᱚ᱾ ᱥᱟᱠᱟᱢ ᱨᱚᱸᱜᱚ ᱞᱮᱱ ᱠᱷᱟᱱ ᱟᱫᱚ ᱵᱷᱤᱛᱨᱤ ᱵᱮᱨᱮᱞ ᱜᱮ ᱛᱟᱦᱮᱱᱟ᱾ ᱟᱥᱛᱮ ᱧᱚᱜ ᱛᱮᱜᱮ ᱤᱥᱤᱱ ᱦᱚᱪᱚᱱᱚᱜ᱾ ᱟᱨ ᱟᱫᱚ ᱤᱥᱤᱱ ᱞᱮᱱ ᱠᱷᱟᱱ ᱟᱫᱚᱧ ᱩᱞᱴᱟᱹᱣᱟᱜᱼᱟ᱾ ᱟᱫᱚ ᱟᱫᱟᱧ ᱨᱤᱫᱮᱜᱼᱟ᱾ ᱵᱮᱱᱟᱣ ᱞᱟᱹᱜᱤᱫ ᱫᱚ ᱠᱟᱹᱴᱤᱡ ᱯᱷᱟᱸᱠᱟ ᱧᱚᱜ ᱚᱲᱟᱜ ᱠᱷᱟᱱ ᱫᱚ ᱴᱷᱤᱠᱟ᱾ ᱱᱚᱣᱟ ᱯᱷᱞᱮᱴ ᱚᱲᱟᱜ ᱠᱚᱫᱚ ᱩᱱᱟᱹᱜ ᱦᱩᱰᱤᱧ ᱦᱩᱰᱤᱧ ᱚᱲᱟᱜ ᱠᱷᱟᱱ ᱫᱚ ᱵᱞᱚᱜ ᱵᱮᱱᱟᱣ ᱞᱮᱠᱟᱱ ᱚᱲᱟᱜ ᱫᱚ ᱵᱟᱝ ᱠᱟᱱ ᱜᱮᱭᱟ᱾ ᱟᱫᱚ ᱨᱟᱹᱥᱠᱟᱹ ᱜᱮ ᱢᱟᱨᱟᱝ ᱟᱠᱟᱱ ᱛᱟᱵᱚᱱᱟ᱾ ᱟᱫᱟ ᱫᱚ ᱨᱤᱫ ᱦᱩᱭᱱᱟ, ᱨᱟᱹᱥᱩᱱ ᱫᱚᱧ ᱨᱤᱫ ᱟᱠᱟᱫᱼᱟ᱾ ᱟᱫᱚ ᱡᱤᱨᱟᱹ ᱠᱟᱹᱴᱤᱡ ᱤᱧ ᱨᱤᱫ ᱮᱜᱼᱟ᱾ ᱫᱷᱩᱱᱤᱭᱟᱹ ᱠᱟᱹᱴᱤᱡ, ᱢᱚᱦᱨᱤ ᱠᱟᱹᱴᱤᱡ ᱢᱮᱥᱟᱣᱟᱜ ᱞᱟᱹᱜᱤᱫ᱾ ᱟᱫᱚ ᱜᱩᱴᱤ ᱢᱟᱹᱨᱤᱪ ᱠᱟᱹᱴᱤᱡ ᱞᱟᱜᱟᱣ ᱞᱟᱹᱜᱤᱫ ᱠᱟᱹᱡ ᱫᱷᱟᱨᱟ᱾ ᱩᱫ ᱨᱮᱫᱚ ᱠᱟᱹᱴᱤᱡ ᱜᱩᱴᱤ ᱢᱟᱹᱨᱤᱪ ᱞᱟᱜᱟᱜ ᱠᱷᱟᱡ ᱵᱷᱟᱜᱤᱜᱼᱟ᱾ ᱟᱨ ᱵᱟᱨᱭᱟ ᱜᱟᱱᱤᱧ ᱞᱟᱜᱟᱣᱟᱜᱼᱟ᱾ ᱫᱚᱢᱮ ᱫᱚ ᱟᱨᱚ ᱡᱷᱟᱞᱚᱜᱼᱟ, ᱡᱷᱟᱞ ᱵᱟᱞᱮ ᱡᱚᱢ ᱫᱟᱲᱮᱭᱟᱜᱼᱟ᱾ ᱞᱟᱜᱟᱜ ᱜᱮᱭᱟ ᱠᱚ ᱜᱩᱴᱤ ᱢᱟᱹᱨᱤᱪ ᱫᱚ, ᱟᱞᱮ ᱫᱚᱞᱮ ᱞᱟᱜᱟᱜ ᱜᱮᱭᱟ᱾ ᱱᱚᱣᱟ ᱠᱟᱹᱴᱤᱡ ᱤᱧ ᱨᱤᱫ ᱞᱮᱜᱮ᱾ ᱱᱚᱣᱟ ᱫᱷᱟᱨᱮ ᱫᱚ ᱤᱥᱤᱱ ᱟᱠᱟᱱᱟ ᱪᱮᱞᱮ? ᱯᱟᱞᱮᱫ ᱠᱷᱟᱱ ᱤᱥᱤᱱ ᱟᱠᱟᱱ ᱜᱮᱭᱟ, ᱯᱟᱞᱮᱫ ᱫᱚ ᱵᱟᱝ ᱤᱥᱤᱱ ᱟᱠᱟᱱ ᱜᱮᱭᱟ᱾ ᱵᱟᱹᱭ ᱵᱟᱹᱭ ᱛᱮ ᱩᱞᱴᱟᱹᱣ ᱟᱹᱪᱩᱨᱟᱜ᱾ ᱥᱟᱠᱟᱢ ᱨᱚᱸᱜᱚ ᱟᱠᱟᱱ, ᱧᱚᱜ ᱠᱟᱜᱼᱟ᱾ ᱢᱚᱥᱞᱟᱧ ᱨᱤᱫ ᱦᱩᱭ ᱞᱮᱛᱤᱧ ᱜᱮ᱾ ᱛᱤᱞᱢᱤᱧ ᱠᱟᱱᱟ᱾ ᱚᱱᱟ ᱛᱤᱞᱢᱤᱧ ᱦᱚᱸ ᱠᱟᱹᱴᱤᱡ ᱱᱟᱥᱮ ᱱᱟᱥᱮᱧ ᱟᱞᱟ ᱧᱚᱜ ᱠᱟᱛᱮᱧ ᱫᱚᱦᱚ ᱠᱟᱜᱼᱟ, ᱵᱟᱠᱷᱟᱡ ᱠᱚ ᱡᱟᱱᱰᱤᱜᱼᱟ᱾ ᱟᱨ ᱱᱚᱣᱟ ᱫᱚ ᱵᱟᱡᱟᱨ ᱠᱷᱚᱱ ᱤᱧ ᱠᱤᱨᱤᱧ ᱟᱹᱜᱩ ᱟᱠᱟᱫᱟ, ᱪᱮᱫ ᱫᱟᱱᱟ, ᱢᱚᱜᱚᱡᱽ ᱫᱟᱱᱟ᱾ ᱟᱨ ᱠᱟᱹᱴᱤᱡ ᱤᱧ ᱨᱤᱫ ᱢᱮᱥᱟᱭ ᱞᱟᱹᱜᱤᱫ᱾ ᱪᱟᱨ ᱢᱚᱜᱚᱡᱽ ᱥᱮ ᱢᱚᱜᱚᱡᱽ ᱫᱟᱱᱟ, ᱪᱮᱫ ᱠᱚ ᱢᱮᱛᱟᱜᱼᱟ ᱱᱚᱣᱟ? ᱱᱚᱣᱟ ᱫᱚ ᱤᱧ ᱜᱤᱧ ᱞᱟᱜᱟᱣᱟᱜ ᱠᱟᱱᱟ, ᱵᱟᱝ ᱞᱟᱜᱟᱣᱟᱜ ᱨᱮᱦᱚᱸ ᱜᱟᱱᱚᱜ ᱜᱮᱭᱟ, ᱟᱨ ᱞᱟᱜᱟᱣᱟᱜ ᱠᱷᱟᱱ ᱦᱚᱸ ᱜᱟᱱᱚᱜ ᱜᱮᱭᱟ᱾ ᱤᱧ ᱨᱤᱫ ᱢᱮᱥᱟᱭᱟ᱾ ᱟᱨ ᱴᱟᱴᱠᱟ ᱫᱚ ᱠᱟᱹᱴᱤᱡ ᱥᱚᱢᱚᱭ ᱫᱚᱭ ᱦᱟᱛᱟᱣ ᱜᱮᱭᱟ᱾ ᱟᱫᱚ ᱩᱱᱟᱹᱜ ᱯᱚᱨᱤᱠᱚᱞᱯᱚᱱᱟ ᱠᱟᱛᱮ ᱤᱥᱤᱱ ᱢᱟ ᱵᱟᱝᱟ, ᱱᱚᱣᱟ ᱫᱚ ᱴᱟᱴᱠᱟ ᱜᱮ ᱤᱥᱤᱱ ᱦᱩᱭᱩᱜ ᱠᱟᱱᱟ ᱛᱚ᱾ ᱟᱫᱚ ᱵᱟᱹᱧ ᱞᱚᱦᱚᱫ ᱟᱠᱟᱫ ᱛᱟᱦᱮᱱᱟ᱾ ᱤᱧ ᱫᱚ ᱚᱱᱠᱟ ᱜᱤᱧ ᱤᱥᱤᱱᱟ, ᱤᱥᱤᱱ ᱴᱟᱴᱠᱟ ᱜᱮ, ᱴᱟᱴᱠᱟᱧ ᱩᱭᱦᱟᱹᱨ ᱠᱮᱜᱼᱟ ᱡᱮ ᱱᱚᱣᱟᱧ ᱤᱥᱤᱱᱟ, ᱤᱥᱤᱱ ᱠᱮᱜᱼᱟᱹᱧ᱾ ᱢᱟᱲᱟᱝ ᱠᱷᱚᱱ ᱫᱚ ᱵᱟᱹᱧ ᱩᱭᱦᱟᱹᱨ ᱪᱤᱱᱛᱟᱹᱭᱟ, ᱱᱚᱣᱟ ᱤᱧ ᱨᱮᱰᱤ ᱠᱟᱜᱼᱟ, ᱱᱚᱣᱟᱧ ᱤᱥᱤᱱᱟ ᱦᱟᱸᱜ, ᱚᱱᱠᱟ ᱵᱟᱹᱧ ᱩᱭᱦᱟᱹᱨ ᱪᱤᱱᱛᱟᱹᱭᱟ ᱛᱚ᱾ ᱤᱥᱤᱱ ᱫᱚ ᱟᱹᱰᱤ ᱠᱩᱥᱤ ᱫᱚᱧ ᱠᱩᱥᱤᱭᱟᱜ ᱜᱮᱭᱟ, ᱟᱫᱚ ᱤᱧ ᱫᱚ ᱚᱱᱠᱟ ᱦᱚᱨᱚᱵᱚᱨᱚ ᱜᱤᱧ ᱤᱥᱤᱱᱟ ᱤᱥᱤᱱ ᱫᱚ᱾ ᱡᱚᱠᱷᱚᱱ ᱡᱟᱦᱟᱸ ᱜᱤᱧ ᱧᱟᱢᱟ ᱦᱟᱛᱮᱨ ᱠᱟᱪᱷᱮ, ᱚᱱᱟ ᱛᱮᱜᱤᱧ ᱤᱥᱤᱱᱟ᱾ ᱚᱱᱟ ᱠᱚᱜᱮᱧ ᱞᱟᱜᱟᱣ ᱠᱟᱜᱼᱟ᱾ ᱟᱫᱚ ᱡᱟᱦᱟᱱᱟᱜ ᱜᱮ ᱢᱤᱫᱴᱟᱝ ᱢᱟ ᱵᱮᱱᱟᱜ ᱜᱮᱭᱟ, ᱵᱮᱱᱟᱣ ᱢᱟ᱾ ᱟᱨ ᱡᱚᱢ ᱨᱮ ᱚᱠᱷᱟᱫᱽᱫᱚ ᱫᱚ ᱵᱟᱭ ᱦᱩᱭᱩᱜᱼᱟ, ᱵᱷᱟᱜᱮ ᱜᱮ ᱦᱩᱭᱩᱜᱼᱟ᱾ ᱚᱱᱟ ᱨᱤᱫ ᱦᱩᱭᱱᱟ᱾ ᱟᱨ ᱞᱟᱫ ᱫᱚ ᱡᱟᱹᱱᱤᱡ ᱠᱷᱟᱱ ᱤᱥᱤᱱ ᱮᱱᱟ᱾ ᱢᱟᱹᱨᱤᱪ ᱡᱷᱟᱞᱟ ᱥᱮ ᱵᱟᱝᱟ ᱵᱟᱹᱧ ᱵᱟᱰᱟᱭ᱾ ᱦᱟᱯᱮ᱾ ᱡᱤᱭᱮᱫ ᱟᱹᱧ, ᱵᱟᱹᱧ ᱡᱤᱭᱮᱫ ᱟᱹᱧ᱾ ᱢᱟᱹᱨᱤᱪ ᱱᱚᱣᱟ ᱮᱱᱟᱧ ᱜᱮᱫ ᱜᱷᱟᱹᱲᱤᱡ ᱟᱠᱟᱫ ᱫᱚ ᱥᱟᱨᱮᱡ ᱟᱠᱟᱫ ᱟᱹᱧ, ᱚᱱᱟᱧ ᱞᱟᱜᱟᱣ ᱠᱟᱜ ᱠᱟᱱᱟ, ᱵᱟᱹᱧ ᱜᱤᱰᱤ ᱠᱟᱜ ᱠᱟᱱᱟ᱾ ᱱᱟᱥᱮ ᱱᱟᱥᱮ ᱫᱚ ᱱᱟᱜ ᱡᱷᱟᱞᱚᱜ ᱜᱮᱭᱟ ᱯᱟᱞᱮ᱾ ᱤᱱᱠᱟᱹ ᱫᱚ᱾ ᱜᱮᱥ ᱤᱧ ᱡᱩᱞ, ᱠᱚᱲᱟᱧ ᱱᱮᱛᱟᱨ ᱫᱚ ᱫᱚᱦᱚ ᱟᱫᱚ ᱵᱟᱭ ᱜᱟᱱᱚᱜ ᱠᱟᱱ ᱛᱤᱧᱟᱹ᱾ ᱞᱚᱞᱚᱭᱮᱱᱟ ᱥᱩᱱᱩᱢ᱾ ᱟᱫᱚ ᱡᱟᱭᱜᱟ ᱵᱟᱹᱱᱩᱜ ᱟᱱ ᱛᱤᱧᱟᱹ ᱠᱮᱢᱨᱟ ᱫᱚᱦᱚ ᱨᱮᱱᱟᱜ ᱡᱟᱭᱜᱟ᱾ ᱱᱤᱛᱚᱜ ᱫᱚ ᱥᱟᱵ ᱠᱟᱛᱮ ᱜᱮ ᱤᱥᱤᱱ ᱦᱩᱭᱩᱜ ᱛᱤᱧᱟᱹ, ᱟᱨ ᱡᱩᱫᱤ ᱞᱚᱞᱚ ᱠᱚᱲᱦᱟ ᱨᱮ ᱯᱷᱳᱱ ᱧᱩᱨᱮᱱ ᱛᱤᱧᱟᱹ, ᱛᱟᱦᱞᱮ ᱪᱟᱵᱟᱭᱮᱱᱟ᱾ ᱮᱞᱟᱪ, ᱯᱮᱭᱟ ᱟᱨ ᱫᱟᱞᱪᱤᱱᱤ ᱢᱤᱫ ᱴᱩᱠᱨᱟᱹ᱾ ᱜᱚᱴᱟ ᱜᱚᱨᱚᱢ ᱢᱚᱥᱞᱟ ᱵᱷᱟᱡᱟ ᱧᱚᱜ ᱮᱱᱟ, ᱟᱫᱚ ᱛᱮᱡᱽ ᱯᱟᱛᱟᱧ ᱠᱷᱟᱸᱡᱚᱣᱟᱜ ᱠᱟᱱᱟ᱾ ᱚᱱᱟ ᱞᱚᱞᱚ ᱥᱩᱱᱩᱢ ᱨᱮ ᱡᱩᱫᱤ ᱥᱟᱹᱨᱤ ᱥᱟᱹᱨᱤ ᱜᱮ ᱠᱚ ᱠᱮᱢᱨᱟ ᱱᱟᱦᱟᱜ ᱧᱩᱨᱮᱱ ᱛᱤᱧᱟᱹ, ᱯᱷᱳᱱ ᱱᱟᱦᱟᱜ, ᱛᱟᱦᱞᱮ ᱫᱚ ᱟᱨ ᱡᱚᱛᱚ ᱪᱟᱵᱟᱭᱮᱱ ᱛᱤᱧᱟᱹ᱾ ᱟᱫᱚ ᱫᱚᱦᱚ ᱡᱟᱭᱜᱟ ᱵᱟᱹᱪᱩᱜ ᱟᱱᱟ ᱱᱤᱛᱚᱜ ᱫᱚ᱾ ᱯᱮᱸᱭᱟᱡᱽ ᱠᱟᱹᱴᱤᱡ ᱤᱧ ᱵᱷᱟᱡᱟ ᱵᱷᱟᱡᱟ ᱧᱚᱜ ᱦᱚᱪᱚᱣᱟᱜ ᱠᱟᱱᱟ᱾ ᱟᱨ ᱟᱫᱟ ᱦᱚᱸᱧ ᱠᱷᱟᱸᱡᱚ ᱩᱛᱟᱹᱨᱮᱜᱼᱟ᱾ ᱟᱨᱟᱜ ᱜᱮ ᱧᱮᱞ ᱢᱮ᱾ ᱥᱟᱥᱟᱝ ᱤᱧ ᱠᱷᱟᱸᱡᱚ ᱩᱛᱟᱹᱨᱮᱜᱼᱟ᱾ ᱱᱚᱣᱟ ᱵᱷᱟᱡᱟ ᱵᱷᱟᱡᱟ ᱧᱚᱜ ᱮᱱᱟ᱾ ᱟᱨ ᱱᱤᱛᱚᱜ ᱫᱚ ᱱᱚᱜᱼᱚᱭ ᱡᱤᱨᱟᱹᱧ ᱨᱤᱫ ᱟᱠᱟᱫ ᱫᱚ, ᱡᱤᱨᱟᱹ, ᱫᱷᱩᱱᱤᱭᱟᱹ, ᱢᱚᱣᱨᱤ ᱟᱨ ᱜᱩᱴᱤ ᱢᱟᱹᱨᱤᱪ, ᱚᱱᱟᱧ ᱠᱷᱟᱸᱡᱚ ᱩᱛᱟᱹᱨᱮᱜᱼᱟ᱾ ᱱᱚᱣᱟ ᱠᱟᱹᱴᱤᱡ ᱤᱧ ᱵᱷᱟᱡᱟ ᱵᱷᱟᱡᱟ ᱧᱚᱜ ᱦᱚᱪᱚᱣᱟᱜᱼᱟ᱾ ᱱᱚᱣᱟ ᱠᱚᱨᱮ ᱫᱚ ᱞᱚᱞᱚ ᱟᱠᱟᱱᱟ ᱱᱤᱛᱚᱜ ᱫᱚ, ᱦᱟᱱᱟ ᱫᱷᱟᱨᱮ ᱞᱟᱫ ᱤᱧ ᱪᱚᱸᱫᱟ ᱞᱮᱫ ᱫᱚ, ᱚᱱᱟᱛᱮ ᱟᱫᱚ ᱞᱚᱞᱚ ᱟᱠᱟᱱᱟ᱾ ᱟᱫᱚ ᱚᱱᱟ ᱫᱚ ᱵᱟᱹᱧ ᱫᱚᱦᱚ ᱫᱟᱲᱮᱭᱟᱜ ᱠᱟᱱᱟ, ᱱᱤᱛᱚᱜ ᱫᱚ ᱥᱟᱵ ᱠᱟᱜ ᱟᱹᱧ, ᱥᱟᱵ ᱠᱟᱛᱮ ᱜᱤᱧ ᱤᱥᱤᱱᱟ᱾ ᱵᱷᱟᱡᱟ ᱵᱷᱟᱡᱟ ᱧᱚᱜ ᱦᱚᱪᱚᱣᱟᱜᱼᱟ᱾ ᱵᱷᱟᱡᱟ ᱵᱷᱟᱡᱟ ᱜᱚᱫ ᱟᱠᱟᱱᱟ᱾ ᱟᱫᱚ ᱱᱚᱣᱟᱧ ᱞᱟᱜᱟᱣᱟ᱾ ᱟᱫᱚ ᱵᱟᱹᱧ ᱤᱭᱟᱹ ᱠᱟᱫᱟ, ᱦᱟᱸᱰᱮ ᱠᱷᱚᱡ ᱜᱮ ᱫᱷᱤᱨᱤ ᱠᱷᱚᱱ ᱜᱤᱧ ᱟᱹᱜᱩᱭᱮᱫᱼᱟ᱾ ᱡᱟᱦᱟᱸ ᱨᱮ ᱡᱟᱦᱟᱸ ᱞᱮᱠᱟᱧ ᱫᱚᱦᱚ ᱠᱟᱜᱼᱟ, ᱚᱸᱰᱮ ᱠᱷᱚᱱᱟᱜ ᱜᱤᱧ ᱞᱟᱜᱟᱣᱟᱜ ᱠᱟᱱᱟ ᱱᱤᱛᱚᱜ᱾ ᱚᱱᱟ ᱛᱮᱜᱤᱧ ᱨᱚᱜ ᱟᱞᱚ ᱦᱚᱸ᱾ ᱚᱱᱠᱟ ᱦᱟᱸᱰᱮ ᱱᱟᱰᱮᱧ ᱫᱚᱦᱚ ᱠᱟᱜᱼᱟ, ᱜᱚᱴᱟᱧ ᱞᱚᱞᱚ ᱠᱟᱜᱼᱟ᱾ ᱠᱟᱹᱡ ᱪᱩᱞᱩᱝ ᱫᱟᱜ ᱤᱧ ᱞᱟᱜᱟᱣᱟᱜᱼᱟ, ᱨᱚᱦᱚᱲᱟᱹᱧ᱾ ᱫᱟᱜ ᱞᱟᱜᱟᱣ ᱠᱟᱛᱮ ᱚᱱᱟ ᱠᱚᱢᱯᱤᱭᱩᱴᱟᱨ ᱛᱤᱧ ᱤᱥᱤᱱᱮᱫ ᱞᱮᱠᱟᱧ ᱵᱩᱡᱷᱟᱹᱣᱮᱫᱟ᱾ ᱚᱸᱰᱮ ᱢᱳᱵᱟᱭᱤᱞ ᱨᱤᱧ ᱠᱚᱭᱚᱜ ᱠᱟᱫᱟ ᱟᱨᱤᱧ ᱜᱷᱟᱱᱴᱟᱭᱮᱫᱼᱟ᱾ ᱱᱚᱣᱟ ᱫᱚ ᱚᱱᱠᱟ ᱟᱠᱟᱱ ᱜᱮᱭᱟ, ᱥᱟᱵ ᱟᱠᱟᱫ ᱫᱚᱧ ᱚᱱᱟᱛᱮ᱾ ᱱᱚᱣᱟ ᱠᱚᱥᱟᱣ ᱦᱩᱭ ᱠᱟᱱᱟ ᱱᱤᱛᱚᱜ ᱫᱚ᱾ ᱟᱫᱚ ᱩᱫ ᱤᱧ ᱠᱷᱟᱸᱡᱚᱭᱟ᱾ ᱩᱫ ᱠᱚ ᱟᱹᱞᱩ ᱠᱚ ᱵᱟᱹᱧ ᱵᱷᱟᱡᱟ ᱟᱠᱟᱫ, ᱟᱹᱞᱩ ᱦᱚᱸ ᱵᱤᱱᱟᱹ ᱵᱷᱟᱡᱟ ᱛᱮᱜᱮᱧ ᱩᱛᱩᱭᱮᱫᱟ᱾ ᱵᱷᱟᱡᱟ ᱠᱟᱛᱮᱫ ᱢᱟ ᱟᱹᱰᱤ ᱫᱷᱟᱣ ᱩᱛᱩ ᱦᱩᱭ ᱟᱠᱟᱱ ᱜᱮᱭᱟ, ᱛᱮᱦᱮᱧ ᱫᱚ ᱚᱱᱟᱛᱮ ᱵᱟᱝ ᱵᱷᱟᱡᱟ ᱛᱮᱜᱮ ᱢᱮᱥᱟ ᱦᱩᱭᱩᱜ ᱠᱟᱱᱟ᱾ ᱵᱷᱟᱡᱟᱣᱟᱜ ᱢᱟ ᱫᱤᱱ ᱜᱮ ᱢᱮᱥᱟ ᱦᱩᱭ ᱠᱟᱱᱟ, ᱟᱹᱰᱤ ᱫᱷᱟᱣ ᱜᱮ ᱵᱷᱟᱡᱟ ᱠᱟᱛᱮᱫ ᱫᱚ ᱢᱮᱥᱟ ᱦᱩᱭ ᱠᱟᱱ ᱜᱮᱭᱟ᱾ ᱟᱫᱚ ᱵᱩᱞᱩᱝ ᱠᱚᱧ ᱞᱟᱜᱟᱣ ᱩᱛᱟᱹᱨᱟᱜᱼᱟ᱾ ᱵᱩᱞᱩᱝ ᱫᱚ ᱮᱱᱟᱝ ᱵᱟᱹᱧ ᱞᱟᱜᱟᱣ ᱠᱟᱜᱼᱟ, ᱱᱤᱛᱚᱜ ᱞᱟᱜᱟᱣᱟᱜ ᱠᱟᱱᱟ᱾ ᱵᱩᱞᱩᱝ ᱫᱚ ᱡᱮ ᱡᱟᱨ ᱟᱫᱟ, ᱡᱟᱦᱟᱸᱭ ᱡᱟᱦᱟᱸ ᱞᱮᱠᱟ ᱟᱫᱟ ᱵᱚ ᱡᱚᱢᱟ ᱤᱱᱠᱟᱹ ᱜᱮ᱾ ᱤᱧ ᱫᱚ ᱟᱞᱮ ᱡᱟᱦᱟᱸ ᱞᱮᱠᱟ ᱟᱫᱟ ᱞᱮ ᱡᱚᱢᱟ ᱤᱱᱠᱟᱹ ᱜᱮ ᱞᱟᱜᱟᱣᱟᱜ ᱠᱟᱱᱟ᱾ ᱟᱨ ᱢᱤᱫ ᱜᱷᱟᱹᱲᱤᱡ ᱤᱧ ᱜᱷᱟᱱᱴᱟᱭᱟ, ᱟᱹᱰᱤ ᱜᱷᱟᱹᱲᱤᱡ ᱫᱚ ᱵᱟᱹᱧ ᱜᱷᱟᱱᱴᱟᱭᱟ ᱟᱫᱚ᱾ ᱟᱫᱚ ᱩᱫ ᱱᱚᱜᱼᱚᱭ ᱜᱚᱥᱚ ᱤᱫᱤ, ᱱᱤᱛᱚᱜ ᱞᱟᱸᱵᱟ ᱤᱫᱤᱭᱮᱱᱟ, ᱢᱟᱱᱮ ᱜᱷᱟᱱᱴᱟ ᱜᱷᱟᱱᱴᱟ ᱛᱮᱜᱮ ᱤᱥᱤᱱ ᱤᱫᱤᱭᱮᱱᱟ ᱩᱫ ᱦᱚᱸ᱾ ᱚᱱᱠᱟ ᱦᱩᱭ ᱠᱟᱱᱟ, ᱫᱟᱜ ᱤᱧ ᱞᱟᱜᱟᱣᱟᱜᱼᱟ ᱟᱨᱤᱧ ᱦᱮᱰᱮᱡᱟ ᱢᱤᱫ ᱜᱷᱟᱹᱲᱤᱡ᱾ ᱵᱤᱱᱟᱹ ᱵᱷᱟᱡᱟ ᱛᱤᱧ ᱞᱟᱜᱟᱣ ᱠᱟᱜᱼᱟ ᱛᱚ ᱟᱹᱞᱩ, ᱚᱱᱟᱛᱮ ᱠᱟᱹᱴᱤᱡ ᱤᱧ ᱛᱮᱱ ᱧᱚᱜᱟᱜᱼᱟ᱾ ᱟᱨ ᱠᱟᱹᱴᱤᱡ ᱫᱟᱜ ᱤᱧ ᱞᱟᱜᱟᱣᱟᱜᱼᱟ, ᱟᱨ ᱠᱟᱹᱡ ᱫᱷᱟᱨᱟ ᱫᱟᱜ ᱤᱧ ᱞᱟᱜᱟᱣᱟᱜ ᱛᱤᱧ ᱦᱟᱹᱨᱩᱵᱟ ᱢᱤᱫ ᱜᱷᱟᱹᱲᱤᱡ᱾ ᱟᱹᱰᱤ ᱜᱷᱟᱹᱲᱤᱡ ᱫᱚ ᱵᱟᱝ, ᱫᱚᱢᱮ ᱜᱷᱟᱹᱲᱤᱡ ᱦᱮᱰᱮᱡ ᱞᱮᱠᱷᱟᱡ ᱫᱚ ᱩᱫ ᱨᱮᱱᱟᱜ ᱥᱟᱫ ᱱᱚᱥᱴᱚᱜᱼᱟ᱾ ᱚᱱᱠᱟᱧ ᱫᱟᱜ ᱠᱟᱣᱫᱟ᱾ ᱟᱨ ᱱᱤᱛᱚᱜ ᱫᱚᱧ ᱦᱟᱹᱨᱩᱵᱟ ᱢᱤᱫ ᱜᱷᱟᱹᱲᱤᱡ, ᱚᱱᱠᱟ 2-3 ᱢᱤᱱᱤᱴ, ᱟᱹᱰᱤ ᱜᱷᱟᱹᱲᱤᱡ ᱫᱚ ᱵᱟᱝ, ᱩᱫ ᱫᱚ ᱵᱟᱠᱷᱟᱡ ᱫᱚ ᱵᱮᱥᱤ ᱜᱷᱟᱹᱲᱤᱡ ᱫᱚ ᱵᱟᱝ ᱦᱮᱰᱮᱡ ᱦᱩᱭᱩᱜᱼᱟ ᱛᱚ᱾ 2 ᱢᱤᱱᱤᱴ ᱯᱚᱨᱮ ᱛᱮᱱᱤᱧ ᱚᱪᱚᱜ ᱠᱮᱜᱼᱟ, ᱱᱚᱜᱼᱚᱭ ᱱᱚᱝᱠᱟ ᱱᱤᱛᱚᱜ ᱨᱟᱥᱮ ᱟᱸᱡᱮᱫ ᱮᱱᱟ᱾ ᱟᱨ ᱴᱷᱤᱠ ᱫᱚ ᱵᱟᱝ ᱵᱩᱡᱷᱟᱹᱜᱼᱟ, ᱤᱱᱠᱟᱹ ᱥᱚᱯᱚᱡ ᱥᱚᱯᱚᱡ ᱨᱟᱥᱮ ᱛᱟᱦᱮᱱᱟ᱾ ᱧᱮᱞ ᱞᱮᱜᱮ ᱟᱹᱞᱩ ᱤᱥᱤᱱ ᱟᱠᱟᱱᱟ ᱥᱮ ᱵᱟᱝ᱾ ᱤᱥᱤᱱ ᱟᱠᱟᱱᱟ ᱟᱹᱰᱤ ᱪᱮᱦᱨᱟ᱾ ᱟᱨ ᱤᱧ ᱫᱚ ᱜᱮᱥ ᱤᱧ ᱤᱬᱤᱡᱟ᱾ ᱟᱨ ᱜᱚᱨᱚᱢ ᱢᱚᱥᱞᱟ ᱠᱟᱹᱴᱤᱡ ᱤᱧ ᱞᱟᱜᱟᱜᱼᱟ᱾ ᱤᱱᱟᱹᱜ, ᱚᱱᱟ ᱦᱩᱰᱤᱧ ᱦᱩᱰᱤᱧ ᱪᱟᱢᱚᱪ ᱛᱮ 1 ᱪᱟᱢᱚᱪ ᱤᱧ ᱞᱟᱜᱟᱣᱟᱜ ᱠᱟᱱᱟ ᱜᱚᱨᱚᱢ ᱢᱚᱥᱞᱟ᱾ ᱤᱧ ᱜᱷᱟᱱᱴᱟ ᱢᱤᱞᱟᱹᱣ ᱜᱚᱫ ᱠᱟᱜᱼᱟ᱾ ᱵᱷᱤᱰᱤᱭᱳ ᱫᱚ ᱠᱟᱹᱴᱤᱡ ᱡᱮᱞᱮᱧ ᱧᱚᱜ ᱮᱱ ᱜᱮᱭᱟ, ᱵᱟᱨᱭᱟ ᱤᱥᱤᱱ ᱠᱷᱟᱹᱛᱤᱨ ᱛᱮ, ᱟᱫᱚ ᱴᱷᱤᱠ ᱜᱮᱭᱟ, ᱟᱫᱚ ᱤᱱᱟᱹᱜ ᱫᱚ ᱡᱮᱞᱮᱧᱚᱜ ᱜᱮᱭᱟ᱾ ᱛᱤᱱᱟᱹᱜ ᱱᱟᱯᱟᱭ ᱠᱟᱞᱟᱨ ᱧᱮᱞᱚᱜ ᱠᱟᱱᱟ, ᱦᱚᱸᱜᱼᱚᱭ ᱞᱟᱫ ᱛᱟᱵᱚ ᱪᱮᱫᱠᱟ ᱟᱨᱟᱜ ᱜᱮ ᱧᱮᱞᱚᱜ ᱠᱟᱱᱟ, ᱠᱟᱞᱟᱨ ᱛᱤᱱᱟᱹᱜ ᱵᱮᱥ ᱧᱮᱞᱚᱜ ᱠᱟᱱᱟ, ᱟᱹᱰᱤ ᱥᱤᱵᱤᱞ ᱜᱮ ᱧᱮᱞᱚᱜ ᱠᱟᱱᱟ ᱞᱟᱫ ᱠᱚ᱾ ᱵᱷᱤᱰᱤᱭᱳ ᱫᱚ ᱪᱮᱫ ᱞᱮᱠᱟ ᱯᱮ ᱧᱮᱞᱮᱫ ᱛᱟᱵᱚᱱᱟ, ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱨ ᱠᱩᱥᱤᱭᱟᱜ ᱨᱮᱦᱚᱸ ᱯᱮ, ᱵᱟᱯᱮ ᱠᱩᱥᱤᱭᱟᱜ ᱨᱮᱦᱚᱸ, ᱟᱨ ᱠᱚᱢᱮᱱᱴ ᱠᱟᱛᱮ ᱫᱚ ᱯᱮ ᱵᱟᱰᱟᱭ ᱦᱚᱪᱚᱧᱟ, ᱠᱚᱢᱮᱱᱴ ᱠᱟᱛᱮ, ᱤᱱᱟᱹ ᱠᱷᱟᱱ ᱫᱚ ᱤᱧ ᱦᱚᱸᱧ ᱵᱩᱡᱷᱟᱹᱣ ᱫᱟᱲᱮᱭᱟᱜᱼᱟ ᱡᱮ ᱵᱟᱠᱚ ᱠᱩᱥᱤᱭᱟᱜ ᱠᱟᱱᱟ, ᱪᱮᱫ ᱞᱮᱠᱟ ᱠᱷᱟᱱ ᱠᱚ ᱠᱩᱥᱤᱭᱟᱜᱼᱟ, ᱚᱱᱠᱟ ᱞᱮᱠᱟᱧ ᱤᱥᱤᱱ ᱨᱮᱱᱟᱜ ᱤᱧ ᱪᱮᱥᱴᱟᱭᱟ, ᱚᱱᱠᱟ ᱞᱮᱠᱟᱱ ᱵᱷᱤᱰᱤᱭᱳᱧ ᱟᱹᱜᱩᱭᱟ᱾ ᱟᱨ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱛᱮᱦᱮᱧ ᱫᱷᱟᱹᱨᱤᱡ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱟᱨ ᱥᱩᱨ ᱨᱮᱱᱟᱜ ᱚᱱᱟ ᱵᱮᱞ ᱵᱚᱴᱚᱱ ᱦᱚᱸ ᱚᱛᱟ ᱛᱚᱨᱟᱭ ᱛᱟᱵᱚᱱ ᱯᱮ᱾ ᱤᱱᱟᱹᱠᱷᱟᱱ ᱡᱟᱦᱟᱸ ᱜᱮ ᱟᱨᱦᱚᱸ ᱚᱱᱠᱟ ᱱᱟᱣᱟ ᱵᱷᱤᱰᱤᱭᱳᱧ ᱟᱯᱞᱳᱰᱟ, ᱡᱚᱛᱚ ᱠᱷᱚᱱ ᱢᱟᱲᱟᱝ ᱟᱯᱮ ᱴᱷᱮᱱ ᱥᱮᱴᱮᱨᱚᱜᱼᱟ, ᱟᱯᱮ ᱢᱟᱲᱟᱝ ᱯᱮ ᱧᱮᱞ ᱫᱟᱲᱮᱭᱟᱜᱼᱟ᱾ ᱟᱨ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱡᱷᱟᱹᱞ ᱜᱮ ᱛᱟᱵᱚᱱᱟ, ᱱᱚᱰᱮ ᱜᱮᱵᱚ ᱢᱩᱪᱟᱹᱫᱟ᱾ ᱟᱨ ᱱᱤᱛᱚᱜ ᱫᱚ ᱛᱤᱠᱤᱱ ᱵᱮᱲᱟ ᱠᱟᱱᱟ, ᱫᱟᱠᱟ ᱠᱚᱦᱚᱸ ᱨᱮᱸᱜᱮᱡ ᱠᱟᱱᱟ, ᱞᱟᱡ ᱠᱚ ᱡᱚᱞᱟᱜ ᱠᱟᱱᱟ ᱱᱤᱛᱚᱜ ᱫᱚ, ᱟᱫᱚ ᱫᱚᱢᱮ ᱨᱮᱸᱜᱮᱡ ᱠᱟᱱᱟ᱾ ᱢᱟ ᱛᱚᱵᱮ ᱥᱟᱱᱟᱢ ᱠᱚᱜᱮ ᱞᱟᱥᱟᱲᱦᱮᱫ ᱡᱚᱦᱟᱨ᱾